वो नहीं खाने से पापा को लिवर बीमार क्यों होता है? एक मिनट, राधा बाबू। ᱦᱮᱞᱳ, ᱦᱟᱭ ᱜᱟᱛᱮ ᱠᱚ, ᱡᱚᱛᱚ ᱠᱚ ᱥᱟᱱᱟᱢ ᱜᱮ ᱟᱹᱞᱤᱧ ᱯᱟᱥᱴᱟ ᱠᱷᱚᱱ ᱞᱚᱥᱚᱱ ᱜᱩᱰ ᱡᱚᱦᱟᱨ᱾ ᱛᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ ᱟᱵᱚ ᱱᱚᱣᱟ ᱤᱭᱩᱴᱤᱭᱩᱵᱽ ᱯᱷᱮᱢᱮᱞᱤ ᱨᱮ᱾ ᱛᱚ ᱜᱟᱛᱮ ᱠᱚ, ᱛᱮᱦᱮᱧ ᱫᱚ ᱦᱩᱭᱩᱜ ᱠᱟᱱᱟ 26 ᱛᱟᱹᱨᱤᱠᱷ᱾ ᱟᱫᱚ ᱛᱮᱦᱮᱧ ᱫᱚ ᱢᱤᱫ ᱥᱮᱱ ᱠᱟᱹᱢᱤ ᱢᱮᱱᱟᱜ ᱟᱠᱟᱫᱼᱟ, ᱪᱟᱞᱟᱣ ᱦᱩᱭᱩᱜ ᱞᱟᱜᱟᱱᱚᱜ, ᱢᱟᱨᱟᱝ ᱠᱟᱹᱢᱤ ᱜᱮ᱾ ᱛᱚ ᱛᱮᱦᱮᱧ ᱫᱚ DL test ᱢᱤᱫ ᱢᱮᱱᱟᱜ ᱟᱠᱟᱫ ᱛᱟᱵᱚᱱᱟ, DL test ᱱᱟᱦᱟᱜ, ᱜᱟᱹᱰᱤ ᱵᱟᱠᱷᱨᱟ, ᱢᱟᱱᱮ ᱵᱟᱭᱤᱠ ᱵᱟᱠᱷᱨᱟ᱾ ᱛᱚ ᱚᱱᱟ ᱫᱚ ᱤᱧᱟᱹᱜ ᱫᱚ ᱱᱟᱦᱟᱜ ᱵᱟᱝ ᱛᱟᱵᱚᱱ, ᱟᱨ ᱢᱤᱫᱴᱤᱡ ᱜᱟᱛᱮ ᱱᱤᱛᱚᱜ ᱯᱷᱳᱱ ᱟᱹᱫᱤᱧ ᱛᱟᱦᱮᱱ, ᱢᱤᱛᱟᱹᱧ ᱠᱟᱱᱟ ᱪᱚ DL test ᱢᱮᱱᱟᱜ ᱛᱤᱧᱟᱹ ᱟᱵᱚ ᱱᱟᱦᱟᱜ ᱨᱟᱸᱜᱟᱢᱟᱹᱴᱤᱭᱟᱹ ᱨᱮ᱾ ᱛᱚ ᱚᱸᱰᱮ ᱜᱚᱲᱚ ᱧᱚᱜ ᱟᱹᱧ ᱢᱮ᱾ ᱴᱷᱤᱠ ᱜᱮᱭᱟ, ᱟᱫᱚᱧ ᱢᱮᱛᱟᱭ ᱠᱟᱱᱟ, ᱦᱤᱡᱩᱜ ᱢᱮ ᱛᱚᱵᱮᱧ ᱜᱚᱲᱚ ᱟᱢᱟ᱾ ᱛᱚ ᱚᱸᱰᱮ ᱜᱮ ᱱᱟᱦᱟᱜ ᱞᱤᱧ ᱪᱟᱞᱟᱜ ᱠᱟᱱᱟ᱾ ᱟᱫᱚ ᱪᱮᱫ ᱞᱮᱠᱟ DL processing, ᱪᱮᱫ ᱠᱚ ᱪᱮᱠᱟ ᱦᱩᱭᱩᱜᱼᱟ, ᱪᱮᱫ ᱞᱮᱠᱟ ᱴᱮᱥᱴ ᱦᱩᱭᱩᱜ ᱠᱟᱱᱟ ᱱᱟᱦᱟᱜ, ᱚᱱᱟ ᱱᱟᱦᱟᱜ ᱤᱧ ᱵᱟᱲᱟᱭ ᱦᱚᱪᱚ ᱯᱮᱭᱟ, ᱵᱷᱤᱰᱤᱭᱳ ᱢᱟᱫᱽᱫᱷᱚᱢ ᱛᱮ ᱡᱚᱛᱚᱧ ᱫᱮᱠᱷᱟᱣ ᱟᱵᱤᱱᱟ᱾ ᱛᱚ ᱪᱚᱞᱚ ᱵᱚᱱ ᱪᱟᱞᱟᱣ ᱞᱮᱱ ᱜᱮ ᱚᱱᱟ RTO ᱜᱮ, ᱨᱟᱸᱜᱟᱢᱟᱹᱴᱤᱭᱟᱹ᱾ ᱛᱚ ᱪᱮᱫ ᱞᱮᱠᱟ ᱩᱱᱤ DL ᱮ ᱠᱳᱣᱟᱞᱤᱯᱷᱟᱭ ᱛᱟᱹᱞᱤᱧᱟ ᱥᱮ ᱵᱟᱝ ᱴᱮᱥᱴ ᱨᱮᱱᱟᱜ, ᱛᱚ ᱵᱚᱱ ᱧᱮᱞ ᱞᱮᱜᱮ ᱵᱚᱱ ᱪᱮᱫ ᱪᱤᱠᱟᱹᱜ ᱠᱟᱱᱟ᱾ ᱥᱚᱢᱚᱭ ᱜᱮ ᱞᱟᱹᱭᱟ᱾ ᱛᱚ ᱵᱷᱤᱰᱤᱭᱳ ᱨᱮ ᱛᱟᱦᱮᱱ ᱛᱟᱵᱚᱱ ᱯᱮ, ᱯᱩᱨᱟᱹᱧ ᱫᱮᱠᱷᱟᱣ ᱟᱵᱚᱱᱟ᱾ ᱛᱚ ᱫᱮᱞᱟ, ᱵᱷᱤᱰᱤᱭᱳ ᱵᱟᱝ ᱵᱚᱱ ᱞᱮᱴᱟ, ᱚᱱᱛᱮ ᱵᱚᱱ ᱪᱟᱞᱟᱣ ᱞᱮᱱ ᱜᱮ᱾ ᱴᱨᱟᱭᱟᱞ ᱦᱩᱭᱩᱜ ᱠᱟᱱᱟ᱾ ᱮᱱᱴᱨᱤ ᱯᱚᱭᱮᱱᱴ ᱫᱚ ᱚᱠᱟᱨᱮ? ᱦᱟᱱᱮ ᱦᱟᱱᱛᱮ ᱠᱷᱚᱱ᱾ ᱦᱮᱸ? ᱱᱚᱰᱮ ᱫᱚ ᱯᱮᱭᱟ ᱜᱮᱭᱟ, ᱵᱟᱨᱭᱟ ᱜᱮᱭᱟ, ᱯᱮᱭᱟ᱾ ᱱᱤᱛᱚᱜ ᱫᱚ ᱱᱟᱜ ᱚᱯᱷᱤᱥ ᱞᱤᱧ ᱪᱟᱞᱟᱜ ᱠᱟᱱᱟ᱾ ᱡᱟᱦᱟᱱᱟᱜ DL ᱨᱮᱭᱟᱜ ᱚᱱᱟ ᱠᱟᱜᱚᱡᱽ ᱯᱨᱤᱱᱴ ᱟᱣᱩᱴ ᱞᱤᱧ ᱚᱰᱚᱠ ᱠᱟᱜᱼᱟ, ᱚᱸᱰᱮ ᱚᱱᱟ ᱰᱤᱯᱚᱡᱤᱴ ᱦᱩᱭᱩᱜᱼᱟ, ᱚᱸᱰᱮ ᱠᱟᱹᱡ ᱢᱟᱱᱮ ᱵᱷᱮᱨᱤᱯᱷᱤᱠᱮᱥᱚᱱ ᱧᱚᱜ ᱦᱩᱭᱩᱜᱼᱟ ᱟᱹᱱᱤᱡ᱾ ᱛᱚ ᱪᱚᱞᱚ ᱚᱯᱷᱤᱥ ᱜᱮᱵᱚᱱ ᱥᱮᱴᱮᱨ ᱞᱮᱱ ᱜᱮ, ᱚᱸᱰᱮ ᱰᱚᱠᱩᱢᱮᱱᱴ ᱚᱱᱟ ᱵᱷᱮᱨᱤᱯᱷᱤᱠᱮᱥᱚᱱ ᱦᱩᱭ ᱯᱚᱨᱮ ᱟᱫᱚ ᱱᱟᱜ ᱟᱨᱦᱚᱸ ᱪᱮᱫ ᱯᱨᱚᱥᱮᱥᱤᱝ ᱱᱟᱜ ᱚᱱᱟ ᱵᱚᱱ ᱧᱮᱞᱟ᱾ ᱴᱷᱤᱠ ᱜᱮᱭᱟ, ᱪᱚᱞᱚ ᱚᱯᱷᱤᱥ ᱴᱷᱮᱱ ᱵᱚᱱ ᱥᱮᱴᱮᱨ ᱞᱮᱱ ᱜᱮ᱾ ᱚᱱᱟ ᱫᱚ ᱠᱟᱱ ᱜᱮᱭᱟ, ᱦᱟᱱᱠᱟ ᱫᱚ ᱦᱟᱱᱟᱛᱮ ᱢᱩᱪᱟᱹᱫ ᱦᱟᱱᱟᱛᱮ᱾ ᱚᱯᱷᱤᱥ ᱱᱚᱣᱟ ᱫᱚ ᱵᱟᱭᱟ᱾ ᱚᱯᱷᱤᱥ ᱞᱤᱧ ᱥᱮᱴᱮᱨᱮᱱᱟ᱾ ᱚᱯᱷᱤᱥ ᱨᱮ ᱠᱟᱜᱚᱡᱽ ᱞᱤᱧ ᱯᱚᱛᱚᱨ ᱧᱚᱜᱟ᱾ ᱟᱨ ᱱᱤᱛᱚᱜ ᱫᱚ ᱚᱱᱟ ᱰᱤᱮᱞ ᱠᱟᱜᱚᱡᱽ ᱱᱟᱦᱟᱜ ᱚᱸᱰᱮ ᱞᱤᱧ ᱰᱤᱯᱚᱡᱤᱴ ᱠᱮᱜᱼᱟ᱾ ᱱᱚᱰᱮ ᱰᱤᱯᱚᱡᱤᱴ ᱯᱚᱨᱮ ᱱᱟᱦᱟᱜ ᱚᱸᱰᱮ ᱠᱟᱹᱡ ᱯᱷᱳᱴᱳ ᱦᱩᱭᱩᱜᱼᱟ ᱱᱤᱡ᱾ ᱯᱷᱳᱴᱳ ᱠᱟᱛᱮ ᱱᱤᱛᱚᱜ ᱚᱸᱰᱮ ᱯᱷᱳᱴᱳ ᱱᱟᱦᱟᱜ ᱰᱤᱮᱞ ᱵᱟᱝ ᱚᱞ ᱟᱠᱟᱱᱟ ᱡᱟᱦᱟᱸ ᱨᱮ ᱱᱟᱦᱟᱜ, ᱚᱸᱰᱮ ᱰᱤᱮᱞ ᱤᱭᱟᱹ ᱨᱮ ᱚᱸᱰᱮ ᱯᱷᱳᱴᱳ ᱦᱩᱭᱩᱜᱼᱟ᱾ ᱯᱷᱳᱴᱳ ᱯᱚᱨᱮ ᱥᱤᱜᱽᱱᱮᱪᱟᱨ ᱢᱤᱫᱴᱤᱡ ᱠᱚᱨᱟᱣ ᱦᱩᱭᱩᱜᱼᱟ᱾ ᱥᱤᱜᱽᱱᱮᱪᱟᱨ ᱠᱚᱨᱟᱣ ᱯᱚᱨᱮ ᱚᱱᱟ ᱠᱟᱜᱚᱡᱽ ᱱᱟᱦᱟᱜ ᱮ ᱮᱢᱟᱞᱤᱧᱟ᱾ ᱚᱱᱟ ᱠᱟᱜᱚᱡᱽ ᱱᱚᱜᱼᱚᱭ ᱥᱤᱜᱽᱱᱮᱪᱟᱨ ᱦᱩᱭᱩᱜ ᱠᱟᱱᱟ ᱚᱸᱰᱮ ᱮᱢ ᱯᱚᱨᱮ ᱚᱱᱟ ᱫᱚ ᱵᱟᱨᱦᱮ ᱪᱟᱞᱟᱣ ᱦᱩᱭᱩᱜᱼᱟ᱾ ᱵᱟᱨᱦᱮ ᱚᱸᱰᱮ ᱟᱨᱦᱚᱸ ᱴᱮᱥᱴ ᱚᱯᱷᱤᱥᱟᱨ ᱢᱮᱱᱟᱜ ᱠᱚᱣᱟ, ᱚᱸᱰᱮ ᱱᱟᱦᱟᱜ ᱠᱚ ᱴᱮᱥᱴᱤᱝ ᱦᱩᱭᱩᱜᱼᱟ, ᱚᱸᱰᱮ ᱪᱟᱞᱟᱣ ᱦᱩᱭᱩᱜᱼᱟ᱾ ᱛᱚ ᱪᱚᱞᱚ, ᱱᱤᱛᱚᱜ ᱚᱱᱟ ᱠᱟᱜᱚᱡᱽ ᱮᱢᱚᱜᱼᱟᱭ, ᱮᱢ ᱯᱚᱨᱮ ᱤᱫᱤ ᱦᱩᱭᱩᱜᱼᱟ, ᱚᱸᱰᱮ ᱵᱟᱨᱦᱮ ᱛᱮᱵᱚᱱ ᱪᱟᱞᱟᱜᱼᱟ, ᱚᱸᱰᱮ ᱵᱚᱱ ᱧᱮᱞᱟ᱾ ᱱᱚᱣᱟ ᱫᱚ ᱱᱚᱣᱟ ᱠᱟᱜᱚᱡᱽ ᱟᱹᱜᱩ ᱠᱟᱛᱮ ᱱᱚᱰᱮ ᱞᱤᱧ ᱦᱮᱡ ᱮᱱᱟ, ᱚᱸᱰᱮ ᱱᱟᱦᱟᱜ ᱠᱟᱹᱴᱤᱡ ᱵᱷᱟᱭᱵᱟ ᱧᱚᱜ ᱠᱟᱜᱼᱟ, ᱥᱤᱢᱵᱚᱞ ᱠᱩᱞᱤ ᱧᱚᱜ ᱠᱟᱜᱼᱟ ᱰᱤᱮᱞ ᱨᱮ᱾ ᱢᱟᱲᱟᱝ ᱮᱞᱮᱞ ᱥᱚᱢᱚᱭ ᱦᱩᱭ ᱠᱚᱜ ᱜᱮᱭᱟ ᱡᱮ, ᱟᱨ ᱱᱚᱣᱟ ᱫᱚᱦᱲᱟ ᱠᱩᱞᱤ ᱧᱚᱜ ᱠᱚ, ᱴᱮᱥᱴ ᱦᱩᱭᱩᱜᱼᱟ ᱱᱟᱦᱟᱜ᱾ ᱛᱚ ᱚᱸᱰᱮ ᱛᱤᱸᱜᱩ ᱟᱠᱟᱱ ᱛᱟᱹᱞᱤᱧᱟ, ᱤᱧ ᱫᱚ ᱱᱚᱛᱮ ᱠᱚ ᱵᱷᱮᱡᱟ ᱟᱠᱟᱫ ᱞᱤᱧᱟ᱾ ᱴᱷᱤᱠ ᱜᱮᱭᱟ, ᱪᱚᱞᱚ᱾ ᱱᱤᱛᱚᱜ ᱛᱟᱵᱚᱱ ᱴᱨᱟᱠ ᱪᱮᱛᱟᱱ ᱨᱮ ᱰᱤᱮᱞ ᱴᱮᱥᱴ ᱪᱟᱹᱞᱩ ᱟᱠᱟᱱᱟ᱾ ᱱᱚᱜᱼᱚ ᱱᱚᱝᱠᱟ ᱱᱟᱦᱟᱜ ᱪᱟᱹᱞᱩ ᱦᱩᱭᱩᱜ ᱠᱟᱱᱟ᱾ ᱱᱩᱭ ᱫᱚ ᱱᱟᱦᱟᱜ ᱟᱵᱚᱭᱤᱡ ᱠᱚᱲᱟ ᱫᱚ ᱵᱟᱝ ᱠᱟᱱᱟ, ᱱᱩᱭ ᱫᱚ ᱟᱨ ᱢᱤᱫᱴᱮᱱ, ᱱᱩᱭ ᱫᱚ ᱠᱳᱣᱟᱞᱤᱯᱷᱟᱭ ᱟᱠᱟᱫ ᱱᱩᱭ ᱫᱚ ᱱᱟᱦᱟᱜ᱾ ᱱᱚᱜᱼᱚ ᱱᱚᱝᱠᱟ ᱥᱤᱢᱵᱚᱞ ᱨᱮ ᱤᱭᱟᱹ ᱦᱩᱭᱩᱜᱼᱟ, ᱡᱟᱸᱜᱟ ᱠᱚ ᱟᱞᱚᱵᱤᱱ ᱟᱬᱜᱚᱭᱟ᱾ ᱱᱚᱜᱼᱚ ᱱᱚᱝᱠᱟ ᱨᱟᱣᱩᱱᱰ ᱢᱟᱨᱟᱣ ᱦᱩᱭᱩᱜᱼᱟ᱾ ᱱᱚᱝᱠᱟᱢ ᱟᱹᱪᱩᱨᱟ, ᱚᱱᱟ ᱤᱱᱰᱤᱠᱮᱴᱚᱨ ᱯᱮ ᱧᱮᱞᱮᱫᱼᱟ, ᱢᱤᱫ ᱢᱤᱫ ᱫᱷᱟᱣ ᱡᱩᱞᱩᱜ ᱠᱟᱱᱟ᱾ ᱞᱮᱯᱷᱴ ᱥᱟᱭᱤᱰ ᱠᱷᱟᱱ ᱞᱮᱯᱷᱴ ᱥᱟᱭᱤᱰ, ᱨᱟᱭᱤᱴ ᱠᱷᱟᱱ ᱨᱟᱭᱤᱴ ᱥᱟᱭᱤᱰ, ᱚᱱᱟ ᱞᱮᱯᱷᱴ ᱥᱟᱭᱤᱰ ᱮ ᱡᱩᱞ ᱮᱱᱟ᱾ ᱱᱤᱛᱚᱜ ᱨᱟᱭᱤᱴ ᱮ ᱴᱟᱨᱱᱟ, ᱨᱟᱭᱤᱴ ᱥᱟᱭᱤᱰ, ᱵᱟᱥ᱾ ᱱᱤᱭᱟᱹ ᱫᱚ ᱱᱚᱰᱮ ᱠᱚᱢᱯᱞᱤᱴ ᱮᱱ ᱛᱟᱭᱟ, ᱠᱳᱣᱟᱞᱤᱯᱷᱟᱭ, ᱵᱟᱥ᱾ ᱜᱟᱛᱮ, ᱟᱫᱚ ᱦᱟᱸᱰᱮ ᱚᱯᱷᱤᱥ ᱨᱮ ᱡᱟᱦᱟᱸ ᱨᱮᱞᱤᱧ ᱮᱢ ᱠᱮᱜᱼᱟ ᱰᱤᱮᱞ, ᱚᱸᱰᱮ ᱱᱟᱦᱟᱜ ᱵᱷᱤᱰᱤᱭᱳ ᱵᱟᱹᱞᱤᱧ ᱚᱱᱟ ᱵᱟᱹᱧ ᱵᱮᱱᱟᱣ ᱞᱮᱫ ᱛᱟᱵᱚᱱᱟ᱾ ᱛᱚ ᱚᱸᱰᱮ ᱠᱷᱚᱱ ᱦᱮᱡ ᱠᱟᱛᱮ ᱱᱚᱜᱼᱚᱭ ᱱᱤᱛᱚᱜ ᱩᱛᱟᱹᱨᱤᱧ ᱵᱮᱱᱟᱣᱮᱫ ᱛᱟᱵᱚᱱᱟ᱾ ᱛᱚ ᱱᱟᱥᱮᱱᱟᱜ ᱫᱩᱠ ᱧᱚᱜ ᱵᱩᱡᱷᱟᱹᱣ ᱮᱱᱟ᱾ ᱟᱫᱚ DL ᱛᱟᱹᱞᱤᱧ ᱵᱟᱭ ᱠᱳᱣᱟᱞᱤᱯᱷᱟᱭ ᱞᱮᱫ ᱛᱟᱹᱞᱤᱧᱟ ᱪᱮ, ᱚᱱᱟᱜᱮ ᱠᱟᱹᱡ ᱫᱩᱠ ᱧᱚᱜ ᱮᱱᱟ, ᱚᱱᱟᱛᱮ ᱵᱷᱤᱰᱤᱭᱳ ᱵᱟᱹᱧ ᱵᱮᱱᱟᱣ ᱞᱮᱫᱼᱟ ᱱᱤᱡ᱾ ᱟᱫᱚ ᱪᱟᱱᱥ ᱢᱮᱱᱟᱜ ᱜᱮᱭᱟ, ᱚᱱᱠᱟ ᱦᱚᱨᱚᱵᱚᱨᱚ ᱪᱮᱫ ᱦᱚᱸ ᱵᱟᱝ ᱠᱟᱱᱟ ᱱᱤᱡ᱾ ᱟᱨ ᱵᱟᱨ ᱫᱷᱟᱣ ᱪᱟᱱᱥ ᱢᱮᱱᱟᱜᱼᱟ ᱱᱤᱡ, ᱟᱢ ᱥᱮᱠᱮᱱᱰ ᱪᱟᱱᱥ ᱢᱮᱱᱟᱜᱼᱟ ᱱᱤᱡ ᱦᱟᱸᱜ, ᱛᱟᱭ ᱟᱨ ᱢᱤᱫ ᱥᱚᱯᱛᱟᱦᱚ ᱯᱚᱨᱮ ᱦᱤᱡᱩᱜᱼᱟᱭ᱾ ᱛᱚ ᱤᱱᱟᱹ ᱡᱩᱫᱤ ᱵᱟᱭ ᱠᱳᱣᱟᱞᱤᱯᱷᱟᱭ, ᱟᱨᱦᱚᱸ ᱫᱚᱦᱲᱟ ᱟᱨ ᱢᱤᱫᱴᱤᱡ ᱪᱟᱱᱥ ᱢᱮᱱᱟᱜ ᱛᱟᱭᱟ, ᱚᱱᱟᱜᱮ ᱵᱩᱡᱷᱟᱹᱣ᱾ ᱢᱮᱱᱠᱷᱟᱱ ᱩᱱᱟᱹᱜ ᱦᱚᱨᱚᱵᱚᱨᱚ ᱵᱟᱝᱟ ᱛᱟᱵᱚᱱ, ᱡᱩᱫᱤ ᱢᱤᱫ ᱫᱷᱟᱣ ᱨᱮ ᱚᱠᱚᱭ ᱠᱚ ᱵᱟᱝᱵᱚᱱ ᱠᱳᱣᱟᱞᱤᱯᱷᱟᱭᱮᱫᱼᱟ, ᱪᱮᱫ ᱦᱚᱸ ᱵᱟᱝ ᱠᱟᱱᱟ, ᱫᱚᱦᱲᱟ ᱥᱮᱠᱮᱱᱰ ᱴᱟᱭᱤᱢ ᱟᱨ ᱛᱷᱟᱨᱰ ᱴᱟᱭᱤᱢ ᱪᱟᱱᱥ ᱧᱟᱢᱚᱜ ᱠᱟᱱᱟ, ᱚᱱᱟ ᱨᱮᱫᱚ ᱱᱤᱦᱟᱹᱛ ᱵᱚᱱ ᱠᱳᱣᱟᱞᱤᱯᱷᱟᱭ ᱜᱮᱭᱟ᱾ ᱚᱸᱰᱮ ᱧᱮᱞ ᱠᱮᱫ ᱛᱟᱵᱚᱱᱟ, ᱚᱸᱰᱮ ᱡᱟᱦᱟᱸ 8 ᱞᱮᱠᱟᱱ ᱥᱟᱨᱠᱮᱞ ᱱᱟᱦᱟᱜ ᱢᱮᱱᱟᱜ ᱟᱹᱱᱤᱡ, ᱚᱱᱟ ᱥᱟᱨᱠᱮᱞ ᱱᱟᱦᱟᱜ ᱟᱫᱚ ᱡᱟᱦᱟᱱᱟᱜ ᱨᱩᱞ ᱨᱮᱜᱩᱞᱮᱥᱚᱱ ᱫᱚ ᱦᱩᱭᱩᱜ ᱠᱟᱱᱟ, ᱢᱟᱱᱮ ᱡᱟᱦᱟᱸ ᱨᱟᱭᱤᱴ ᱥᱟᱭᱤᱰ ᱮᱢ ᱴᱟᱨᱱ ᱠᱷᱟᱱ ᱫᱚ ᱨᱟᱭᱤᱴ ᱥᱟᱭᱤᱰ ᱨᱮ ᱤᱱᱰᱤᱠᱮᱴᱚᱨ ᱡᱩᱞ ᱦᱩᱭᱩᱜ ᱟᱹᱱᱤᱡ, ᱞᱮᱯᱷᱴ ᱥᱟᱭᱤᱰ ᱠᱷᱟᱱ ᱫᱚ ᱞᱮᱯᱷᱴ ᱥᱟᱭᱤᱰ ᱨᱮ ᱤᱱᱰᱤᱠᱮᱴᱚᱨ ᱡᱩᱞ ᱦᱩᱭᱩᱜ ᱟᱹᱱᱤᱡ, ᱚᱱᱠᱟ ᱠᱟᱛᱷᱟ᱾ ᱟᱨ ᱰᱤᱥᱠᱳᱣᱟᱞᱤᱯᱷᱟᱭ ᱨᱮᱭᱟᱜ ᱠᱟᱨᱚᱱ ᱫᱚ ᱦᱩᱭᱩᱜ ᱠᱟᱱᱟ, ᱡᱩᱫᱤ ᱟᱹᱵᱤᱱ ᱪᱟᱹᱞᱩ ᱥᱚᱢᱚᱭ ᱡᱟᱸᱜᱟᱢ ᱟᱬᱜᱚ ᱠᱮᱜᱼᱟ, ᱜᱟᱹᱰᱤᱢ ᱵᱚᱱᱫ ᱦᱚᱪᱚ ᱠᱮᱜᱼᱟ, ᱠᱤ ᱚᱱᱟ ᱥᱟᱭᱤᱰ ᱱᱟᱦᱟᱜ ᱢᱮᱱᱟᱜᱼᱟ, ᱛᱟᱹᱠᱤᱡ ᱠᱮᱜᱼᱟᱭ, ᱠᱷᱟᱱ ᱫᱚᱢ ᱰᱤᱥᱠᱳᱣᱟᱞᱤᱯᱷᱟᱭᱚᱜᱼᱟ᱾ ᱢᱮᱱᱠᱷᱟᱱ ᱤᱱᱰᱤᱠᱮᱴᱚᱨ ᱞᱟᱭᱤᱴ ᱫᱚ ᱩᱱᱟᱹᱜ ᱵᱟᱠᱚ ᱧᱮᱞᱟ᱾ ᱢᱤᱢᱤᱫᱴᱤᱡ ᱧᱮᱞ ᱠᱮᱫ ᱠᱚᱣᱟ ᱡᱮ ᱤᱱᱰᱤᱠᱮᱴᱚᱨ ᱵᱟᱝ ᱠᱚ ᱡᱩᱞᱩᱜ ᱨᱮᱦᱚᱸ ᱠᱚ ᱠᱳᱣᱟᱞᱤᱯᱷᱟᱭᱚᱜ ᱠᱟᱱᱟ, ᱠᱤᱱᱛᱩ ᱚᱱᱟ ᱜᱟᱹᱰᱤ ᱟᱞᱚᱵᱤᱱ ᱵᱚᱱᱫ ᱦᱚᱪᱚᱭᱟ ᱟᱨ ᱚᱱᱟ ᱟᱞᱚᱵᱤᱱ ᱛᱟᱹᱠᱤᱡᱟ, ᱵᱟᱥ ᱟᱹᱵᱤᱱ ᱠᱳᱣᱟᱞᱤᱯᱷᱟᱭ ᱦᱩᱭᱩᱜ ᱛᱟᱹᱵᱤᱱᱟ, ᱡᱟᱸᱜᱟ ᱟᱞᱚᱵᱤᱱ ᱟᱬᱜᱚᱭᱟ, ᱱᱤᱭᱟᱹ ᱜᱮ᱾ ᱛᱚ ᱚᱱᱮ ᱚᱱᱠᱟ ᱛᱟᱵᱚᱱ ᱡᱟᱦᱟᱸᱭ DL ᱵᱟᱠᱷᱨᱟ ᱯᱮ ᱦᱤᱡᱩᱜ ᱠᱟᱱ ᱛᱟᱵᱚᱱᱟ, ᱚᱱᱟ ᱠᱚ ᱯᱨᱤᱯᱟᱨᱮᱥᱚᱱ ᱧᱚᱜ ᱛᱮ ᱦᱤᱡᱩᱜ ᱛᱟᱵᱚᱱ ᱯᱮ, ᱡᱮ ᱱᱚᱣᱟ ᱟᱴ ᱞᱮᱠᱟᱱ ᱥᱟᱨᱠᱮᱞ ᱯᱮ ᱧᱮᱞ ᱟᱠᱟᱫ ᱜᱮᱭᱟ ᱱᱟᱦᱟᱜ, ᱚᱱᱮᱧ ᱫᱮᱠᱷᱟᱣ ᱞᱮᱫ ᱵᱷᱤᱰᱤᱭᱳ ᱨᱮ, ᱚᱱᱠᱟ ᱟᱹᱪᱩᱨ ᱦᱩᱭᱩᱜᱼᱟ ᱟᱹᱱᱤᱡ, ᱡᱟᱸᱜᱟ ᱟᱞᱚᱵᱚᱱ ᱟᱬᱜᱚᱭᱟ᱾ ᱟᱨ ᱤᱱᱰᱤᱠᱮᱴᱚᱨ ᱵᱚᱱ ᱡᱩᱞ ᱢᱟ, ᱨᱟᱭᱤᱴ ᱵᱚᱱ ᱪᱟᱞᱟᱜ ᱠᱷᱟᱱ ᱨᱟᱭᱤᱴ, ᱞᱮᱯᱷᱴ ᱠᱷᱟᱱ ᱫᱚ ᱞᱮᱯᱷᱴ ᱥᱮᱫ, ᱵᱟᱥ᱾ ᱚᱱᱮ ᱚᱱᱟᱜᱮ, ᱵᱟᱥ ᱤᱱᱟᱹ ᱦᱤᱞᱳᱜ ᱠᱳᱣᱟᱞᱤᱯᱷᱟᱭ ᱦᱩᱭᱩᱜᱼᱟ᱾ ᱛᱚ ᱡᱩᱫᱤ ᱵᱟᱝᱵᱚᱱ ᱠᱳᱣᱟᱞᱤᱯᱷᱟᱭᱮᱫ ᱨᱮᱦᱚᱸ ᱥᱮᱠᱮᱱᱰ ᱴᱟᱭᱤᱢ ᱪᱟᱱᱥ ᱧᱟᱢᱚᱜ ᱠᱟᱱᱟ, ᱵᱚᱱ ᱠᱳᱣᱟᱞᱤᱯᱷᱟᱭᱟ᱾ ᱛᱚ ᱚᱱᱠᱟ ᱯᱨᱚᱥᱮᱥᱤᱝ ᱛᱟᱵᱚᱱ, ᱴᱷᱤᱠ ᱜᱮᱭᱟ᱾ ᱵᱷᱤᱰᱤᱭᱳ ᱪᱮᱫ ᱞᱮᱠᱟ ᱵᱩᱡᱷᱟᱹᱣᱮᱱᱟ? ᱟᱥᱟᱭᱟᱹᱧ ᱱᱟᱯᱟᱭ ᱜᱮ ᱵᱩᱡᱷᱟᱹᱣ ᱠᱟᱱᱟ ᱯᱟᱞᱮ ᱪᱚ᱾ ᱛᱚ ᱵᱷᱤᱰᱤᱭᱳ ᱱᱟᱯᱟᱭ ᱵᱩᱡᱷᱟᱹᱣ ᱠᱷᱟᱱ ᱫᱚ ᱪᱚ ᱞᱟᱭᱤᱠ ᱛᱟᱵᱚᱱ, ᱥᱮᱭᱟᱨ ᱯᱮ, ᱠᱚᱢᱮᱱᱴ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫ ᱠᱮᱜᱼᱟ᱾